ᱱᱚᱣᱟ ᱠᱟᱹᱦᱱᱤ ᱨᱮᱱᱟᱜ ᱧᱩᱛᱩᱢ ᱫᱚ ᱦᱩᱭᱩᱜ ᱠᱟᱱᱟ ᱥᱟᱶᱛᱟᱭ ᱨᱟᱨᱟᱜ ᱠᱟᱱᱟ᱾ ᱢᱟ ᱛᱚᱵᱮ ᱢᱤᱫ ᱢᱚᱱᱮᱛᱮ ᱟᱸᱡᱚᱢ ᱛᱟᱵᱚᱱ ᱯᱮ, ᱟᱨ ᱵᱟᱝᱠᱷᱟᱱ ᱱᱚᱣᱟ ᱨᱮᱱᱟᱜ ᱜᱟᱵᱮ ᱛᱮᱫ ᱪᱮᱫ ᱦᱚᱸ ᱵᱟᱵᱚᱱ ᱵᱩᱡᱷᱟᱹᱣ ᱧᱟᱢ ᱫᱟᱲᱮᱭᱟᱜᱼᱟ᱾ ᱟᱨ ᱠᱟᱹᱦᱱᱤ ᱡᱩᱫᱤ ᱵᱚᱱ ᱠᱩᱥᱤᱭᱟᱜ ᱠᱷᱟᱱ ᱢᱤᱫᱴᱮᱱ ᱞᱟᱭᱤᱠ ᱮᱢ ᱫᱚ ᱟᱞᱚᱵᱚᱱ ᱦᱤᱲᱤᱧ ᱢᱟ᱾ ᱟᱫᱚ ᱫᱮᱞᱟ ᱠᱟᱹᱦᱱᱤ ᱵᱚᱱ ᱟᱸᱡᱚᱢ ᱞᱮᱜᱮ᱾ ᱟᱹᱰᱤ ᱨᱟᱹᱥᱠᱟᱹ ᱨᱚᱢᱚᱡᱽ ᱛᱟᱞᱟ ᱛᱮᱜᱮ ᱥᱟᱨ ᱥᱟᱹᱜᱩᱱ ᱮᱱᱟ ᱦᱮᱸᱥᱟᱜ ᱰᱤ ᱨᱮᱱ ᱫᱮᱵᱩ ᱥᱟᱶ ᱵᱟᱲᱮᱰᱤ ᱨᱮᱱ ᱡᱚᱝᱜᱚᱞ ᱦᱚᱯᱚᱱ ᱮᱨᱟᱛ ᱥᱩᱜᱤᱭᱟᱜ ᱵᱟᱯᱞᱟ᱾ ᱥᱩᱜᱤ ᱵᱮᱜᱚᱨ ᱡᱚᱝᱜᱚᱞ ᱦᱚᱯᱚᱱ ᱦᱚᱯᱚᱱ ᱮᱨᱟᱛ ᱪᱮᱞᱮ ᱜᱮ ᱵᱟᱹᱱᱩᱜ ᱠᱚᱣᱟ᱾ ᱜᱷᱟᱨᱚᱸᱡᱽ ᱦᱚᱸ ᱱᱟᱭ ᱱᱟᱯᱟᱭ ᱛᱮᱜᱮ ᱥᱟᱢᱴᱟᱣ ᱥᱟᱹᱨᱤ ᱠᱮᱫᱟ᱾ ᱵᱟᱯᱞᱟ ᱢᱟᱲᱟᱝ ᱨᱮ ᱡᱚᱝᱜᱚᱞ ᱮᱨᱟᱛ ᱛᱮᱫ ᱵᱟᱱᱮ ᱵᱟᱱᱟ ᱦᱚᱲ ᱠᱤᱱ ᱠᱩᱠᱢᱩ ᱞᱮᱫᱟ, ᱵᱟᱝᱢᱟ ᱜᱷᱟᱨᱚᱸᱡᱽ ᱨᱮ ᱫᱮᱵᱩ ᱜᱷᱟᱨᱫᱤ ᱡᱟᱶᱟᱭ ᱛᱟᱦᱮᱸ ᱞᱮᱱᱠᱷᱟᱱ ᱟᱨᱦᱚᱸ ᱥᱩᱞᱩᱠ ᱛᱮᱠᱤᱱ ᱛᱮᱭᱟᱨᱟ ᱥᱚᱱᱟᱯᱩᱨᱤ ᱥᱚᱝᱥᱟᱨ᱾ ᱡᱚᱝᱜᱚᱞ ᱫᱚ ᱢᱮᱥᱠᱚᱡ ᱢᱟᱪᱷᱟᱛᱮ ᱮᱨᱟᱛᱮ ᱮ ᱢᱮᱛᱟᱫᱮᱭᱟ, "ᱧᱮᱞᱟᱢ ᱜᱚ ᱢᱟᱹᱭ, ᱮᱸᱜᱟᱛ ᱠᱟᱞᱚᱢ ᱛᱮᱜᱮ ᱠᱤᱱ ᱫᱟᱞᱟᱱᱟ᱾" ᱢᱮᱱᱠᱷᱟᱱ ᱵᱟᱝ, ᱟᱥᱟ ᱱᱟᱥᱟᱣ ᱮᱱᱟ᱾ ᱟᱹᱰᱤ ᱠᱚᱢ ᱫᱤᱱ ᱢᱩᱫᱽ ᱨᱮᱜᱮ ᱫᱮᱵᱩ ᱥᱟᱶ ᱥᱩᱜᱤᱭᱟᱜ ᱫᱩᱞᱟᱹᱲ ᱠᱟᱥᱟᱭᱮᱱᱟ᱾ ᱧᱮᱞ ᱮᱱᱟ ᱥᱩᱜᱤᱭᱟᱜ ᱢᱮᱫ ᱨᱮ ᱢᱮᱫ ᱫᱟᱜ᱾ ᱵᱟᱭ ᱦᱮᱡ ᱞᱮᱱᱟ ᱥᱩᱜᱤᱭᱟᱜ ᱦᱚᱵᱚᱨ ᱨᱮ ᱵᱟᱹᱵᱩ ᱥᱚᱱᱟ᱾ ᱪᱮᱫᱟᱜ ᱥᱮ ᱜᱷᱟᱨᱫᱤ ᱡᱟᱶᱟᱭ ᱫᱮᱵᱩ ᱱᱟᱹᱭᱦᱟᱨ ᱨᱮᱱᱟᱜ ᱫᱷᱚᱱ ᱫᱚᱞᱚᱛ ᱧᱟᱢ ᱠᱟᱛᱮ ᱫᱤᱱᱟᱹᱢ ᱦᱟᱺᱰᱤ ᱯᱟᱹᱣᱨᱟᱹ ᱜᱮ ᱧᱩᱭᱟ᱾ ᱛᱮᱭᱟᱨ ᱮᱱᱟᱭ ᱢᱟᱨᱟᱝ ᱢᱟᱛᱟᱞ᱾ ᱵᱟᱨ ᱥᱮᱨᱢᱟ ᱵᱟᱝ ᱯᱟᱨᱚᱢ ᱛᱮᱜᱮ ᱧᱟᱢ ᱟᱫᱮᱭᱟ ᱦᱚᱲᱢᱚ ᱨᱮ ᱢᱟᱨᱟᱝ ᱟᱡᱟᱨ᱾ ᱥᱩᱜᱤ ᱫᱚ ᱨᱟᱜ ᱨᱟᱜ ᱛᱮ ᱟᱹᱰᱤ ᱜᱮ ᱱᱮᱦᱚᱨ ᱮᱫᱮ ᱛᱟᱦᱮᱸ, "ᱮ ᱜᱚ, ᱜᱚ ᱵᱟᱵᱟ ᱛᱤᱱᱟᱹᱜ ᱟᱥᱟ ᱠᱟᱛᱮ ᱜᱷᱟᱨᱫᱤ ᱡᱟᱶᱟᱭ ᱠᱤᱱ ᱫᱚᱦᱚ ᱠᱮᱫ ᱢᱮᱭᱟ, ᱢᱮᱱᱠᱷᱟᱱ ᱩᱱᱠᱤᱱᱟᱜ ᱟᱥᱟ ᱠᱩᱠᱢᱩ ᱫᱚ ᱞᱚ ᱛᱚᱨᱚᱡ ᱠᱮᱫ ᱛᱟᱹᱠᱤᱱᱟ᱾" ᱫᱮᱵᱩ ᱫᱚᱭ ᱞᱟᱹᱭ ᱠᱮᱫᱟ, "ᱤᱧ ᱪᱮᱛᱟᱱ ᱟᱞᱚᱢ ᱛᱷᱩᱛᱤᱭᱟ, ᱵᱟᱰᱟᱭᱟᱢ ᱦᱟᱺᱰᱤ ᱯᱟᱹᱣᱨᱟᱹ ᱫᱚ ᱥᱟᱱᱛᱟᱲᱟᱜ ᱯᱨᱚᱫᱷᱟᱱ ᱠᱷᱟᱫᱽᱫᱚ᱾" ᱩᱱ ᱫᱚ ᱥᱩᱜᱤ ᱫᱚᱲᱦᱟᱭ ᱱᱮᱦᱚᱨᱟᱭᱟ, "ᱮ ᱜᱚ, ᱢᱟᱨᱟᱝ ᱟᱡᱟᱨ ᱧᱟᱢ ᱠᱮᱫ ᱢᱮᱭᱟ, ᱱᱚᱝᱠᱟ ᱠᱟᱛᱮ ᱟᱫᱷᱟ ᱫᱤᱱ ᱨᱮᱢ ᱵᱟᱹᱜᱤᱭᱟᱹᱧ ᱠᱷᱟᱱ ᱚᱠᱚᱭ ᱧᱮᱞ ᱛᱤᱧ ᱛᱟᱦᱮᱱᱟ?" ᱞᱟᱹᱭ ᱠᱮᱭᱟᱢ, "ᱵᱟᱝ ᱜᱚ, ᱟᱫᱚ ᱦᱟᱺᱰᱤ ᱯᱟᱹᱣᱨᱟᱹ ᱫᱚ ᱵᱟᱹᱜᱤ ᱢᱮ᱾" ᱢᱮᱱᱠᱷᱟᱱ ᱵᱟᱝ, ᱢᱟᱭᱟᱝ ᱩᱞᱟᱹᱭ ᱫᱷᱩᱨᱟᱹᱣ ᱮᱱᱟ᱾ ᱫᱮᱵᱩ ᱥᱟᱹᱨᱤᱜᱮ ᱢᱟᱜᱟᱲ ᱜᱩᱯᱤ ᱪᱟᱞᱟᱣᱮᱱ ᱜᱮᱭᱟᱭ᱾ ᱪᱟᱸᱫᱚᱣᱟᱜ ᱞᱤᱞᱟᱹ ᱚᱠᱚᱭ ᱠᱷᱟᱸᱰᱟᱣᱟ? ᱥᱩᱜᱤ ᱫᱚᱭ ᱨᱟᱺᱰᱤᱭᱮᱱᱟ᱾ ᱛᱟᱨᱠᱚᱭᱮᱱᱟ ᱨᱟᱨᱟᱜ ᱟᱲᱟᱝ᱾ ᱟᱛᱳ ᱦᱚᱲ ᱡᱷᱚᱛᱚ ᱠᱚ ᱦᱮᱡ ᱥᱮᱴᱮᱨ ᱮᱱᱟ᱾ ᱢᱟᱹᱡᱷᱤ ᱦᱚᱲ ᱫᱚ ᱡᱷᱟᱱᱩ ᱜᱮ ᱛᱟᱦᱮᱸ ᱠᱟᱱᱟᱭ᱾ ᱞᱟᱹᱭ ᱜᱚᱫ ᱠᱮᱫᱟᱭ, "ᱡᱟᱶᱟᱭ ᱟᱪᱠᱟᱭ ᱜᱚᱡ ᱮᱱᱟ, ᱡᱟᱹᱨᱩᱲ ᱡᱟᱦᱟᱱᱟᱜ ᱞᱟᱜᱟᱱ ᱵᱷᱟᱡᱟᱱ ᱢᱮᱱᱟᱜᱼᱟ᱾ ᱱᱩᱭ ᱫᱚ ᱰᱟᱹᱱ ᱠᱚ ᱡᱚᱢ ᱟᱠᱟᱫᱮᱭᱟ᱾ ᱪᱚᱞᱚ ᱪᱚᱞᱚ ᱵᱚᱱ ᱡᱟᱱ ᱚᱲᱟᱜ᱾" ᱟᱫᱚ ᱮᱠᱟᱞ ᱵᱟᱝ ᱵᱤᱞᱚᱢ ᱠᱟᱛᱮ ᱚᱲᱟᱜ ᱨᱮᱱ ᱢᱚᱲᱟ ᱚᱲᱟᱜ ᱨᱮ ᱫᱚᱦᱚ ᱦᱚᱴᱚ ᱠᱟᱛᱮ ᱜᱮᱠᱚ ᱪᱟᱞᱟᱣ ᱮᱱᱟ ᱡᱟᱱ ᱚᱲᱟᱜ ᱠᱟᱱᱴᱷᱟᱰᱤ ᱱᱩᱠᱩᱞ ᱢᱟᱹᱡᱷᱤ ᱴᱷᱮᱱ᱾ "ᱪᱮᱫ ᱵᱮᱯᱟᱨ, ᱟᱹᱰᱤ ᱡᱚᱢᱚᱠ ᱥᱚᱢᱚᱠ ᱯᱮ ᱦᱮᱡ ᱮᱱᱟ?" ᱡᱟᱱ ᱫᱚᱭ ᱠᱩᱞᱤ ᱠᱮᱫ ᱠᱚᱣᱟ᱾ ᱢᱟᱹᱡᱷᱤ ᱦᱚᱲ ᱫᱚᱭ ᱛᱮᱞᱟ ᱟᱫᱮᱭᱟ, "ᱡᱟᱱ ᱵᱟᱵᱟ, ᱟᱞᱮᱨᱮᱱ ᱢᱤᱫ ᱡᱟᱶᱟᱭ ᱠᱚᱲᱟ ᱩᱢᱮᱨ ᱨᱮᱜᱮ ᱟᱪᱠᱟᱭ ᱵᱷᱟᱨᱣᱟᱴ ᱮᱱᱟ᱾" "ᱳ, ᱱᱤᱭᱟᱹ ᱠᱟᱛᱷᱟ? ᱦᱮᱸ ᱦᱮᱸ, ᱱᱤᱛ ᱜᱤᱧ ᱞᱟᱹᱭ ᱟᱯᱮ ᱠᱟᱱ ᱫᱚ᱾" ᱢᱮᱥᱠᱚᱡ ᱢᱟᱪᱷᱟ ᱞᱟᱸᱫᱟ ᱞᱟᱸᱫᱟ ᱛᱮ ᱞᱟᱹᱭ ᱠᱮᱫᱟᱭ, "ᱢᱟᱲᱟᱝ ᱛᱮ ᱤᱧᱟᱹᱜ ᱫᱚᱠᱠᱷᱤᱱᱟ ᱠᱚᱫᱚ ᱫᱚᱦᱚᱭ ᱯᱮ᱾" ᱡᱚᱝᱜᱚᱞ ᱫᱚ ᱵᱚᱛᱚᱨ ᱥᱟᱛᱟᱞᱟᱜ ᱮ ᱠᱩᱞᱤ ᱠᱮᱫᱮᱭᱟ, "ᱛᱤᱱᱟᱹᱜ ᱠᱟᱱ ᱛᱟᱢᱟ ᱡᱟᱱ ᱵᱟᱵᱟ? 5 ᱴᱟᱠᱟ 5 ᱥᱤᱠᱟᱹ ᱛᱚ?" ᱡᱟᱱᱮ ᱛᱮᱞᱟ ᱠᱮᱫᱟ, "ᱵᱟᱝᱟ ᱵᱟᱯᱫᱷᱚᱱ, ᱚᱱᱟ ᱡᱩᱜᱽ ᱫᱚ ᱵᱟᱹᱱᱩᱜᱼᱟ, ᱱᱚᱜᱚᱫ 1001 ᱴᱟᱠᱟ ᱞᱟᱜᱟᱜᱼᱟ᱾" ᱟᱹᱰᱤ ᱫᱷᱟᱣ ᱱᱮᱦᱚᱨ ᱵᱟᱲᱟ ᱠᱟᱛᱮ ᱦᱚᱸ ᱡᱟᱱ ᱫᱚ ᱵᱟᱭ ᱠᱚᱢ ᱞᱮᱫᱟ᱾ ᱟᱫᱚ ᱡᱚᱝᱜᱚᱞ ᱫᱚ ᱮᱢᱟᱫᱮᱭᱟᱭ 1001 ᱴᱟᱠᱟ ᱜᱮ᱾ ᱡᱟᱱ ᱫᱚ ᱯᱳᱭᱞᱳ ᱥᱩᱱᱩᱢ ᱥᱟᱠᱟᱢᱮ ᱧᱮᱞ ᱠᱮᱫᱟ ᱟᱨᱮ ᱞᱟᱹᱭ ᱜᱚᱫ ᱠᱮᱫᱟ, "ᱵᱟᱝᱟ ᱵᱟᱯᱫᱷᱚᱱ ᱛᱟᱠᱚ, ᱥᱩᱱᱩᱢ ᱥᱟᱠᱟᱢ ᱨᱮᱫᱚ ᱵᱟᱝ ᱜᱟᱱᱚᱜ ᱠᱟᱱᱟ, ᱨᱩᱢ ᱵᱚᱸᱜᱟ ᱫᱤᱥᱟᱹᱭ ᱦᱩᱭᱩᱜᱼᱟ᱾" ᱟᱸᱡᱚᱢ ᱥᱟᱶᱛᱮ ᱫᱩᱲᱩᱵ ᱞᱮᱱ ᱡᱷᱚᱛᱚ ᱱᱟᱥᱮᱱᱟᱜ ᱠᱟᱛᱮ ᱠᱚ ᱯᱟᱹᱪᱤᱱᱟ ᱵᱚᱛᱚᱨ ᱛᱮ᱾ ᱢᱩᱪᱟᱹᱫ ᱨᱮᱫᱚᱭ ᱞᱟᱹᱭ ᱠᱮᱫᱟ, "ᱵᱟᱯᱫᱷᱚᱱ ᱛᱟᱠᱚ, ᱰᱟᱹᱱ ᱫᱚ ᱚᱲᱟᱜ ᱨᱮᱱ ᱜᱮ᱾" ᱡᱚᱝᱜᱚᱞᱟᱜ ᱫᱚ ᱠᱚᱲᱟᱢ ᱫᱷᱚᱲᱚᱠ ᱫᱷᱚᱲᱚᱠ ᱮᱱ ᱛᱟᱭᱟ᱾ ᱢᱟᱹᱡᱷᱤ ᱦᱚᱲ ᱨᱟᱹᱜᱤ ᱛᱮ ᱢᱮᱱ ᱠᱮᱫᱟᱭ, "ᱪᱮᱞᱮ ᱡᱚᱝᱜᱚᱞ, ᱚᱲᱟᱜ ᱨᱮᱜᱮ ᱰᱟᱹᱱᱮᱢ ᱟᱹᱥᱩᱞ ᱟᱠᱟᱫᱮᱭᱟ?" ᱟᱨᱦᱚᱸ ᱠᱩᱞᱤ ᱠᱮᱫᱮᱭᱟᱭ, "ᱡᱟᱱ ᱵᱟᱵᱟ, ᱚᱲᱟᱜ ᱨᱮᱱ ᱫᱚ ᱚᱠᱚᱭ? ᱞᱟᱹᱭ ᱟᱞᱮ ᱢᱮᱥᱮ᱾" ᱡᱟᱱ ᱫᱚ ᱟᱨ ᱢᱤᱫ ᱫᱷᱟᱣ ᱨᱩᱢ ᱠᱟᱛᱮ ᱞᱟᱹᱭᱟᱫ ᱠᱚᱣᱟ, ᱰᱟᱹᱱ ᱫᱚ ᱩᱱᱤ ᱟᱡᱨᱮᱱ ᱦᱟᱱᱦᱟᱨ ᱛᱮᱫ ᱯᱟᱱᱤ᱾ ᱟᱛᱳ ᱦᱚᱲ ᱡᱷᱚᱛᱚ ᱨᱟᱹᱜᱤ ᱛᱮ ᱡᱚᱝᱜᱚᱞ ᱫᱟᱞ ᱫᱟᱞ ᱛᱮᱠᱚ ᱟᱹᱜᱩ ᱠᱮᱫᱮᱭᱟ᱾ ᱮᱦᱚᱵ ᱮᱱᱟ ᱡᱚᱝᱜᱚᱞ ᱮᱨᱟᱛ ᱯᱟᱱᱤ ᱪᱮᱛᱟᱱ ᱱᱟᱦᱟᱪᱟᱨ᱾ ᱡᱮ ᱡᱟᱨ ᱠᱚ ᱫᱟᱞᱮ ᱠᱟᱱᱟ, ᱚᱠᱚᱭ ᱠᱚᱫᱚ ᱢᱮᱲᱦᱮᱫ ᱥᱮᱫ ᱠᱟᱛᱮ ᱦᱚᱸ᱾ ᱯᱟᱱᱤ ᱫᱚ ᱠᱤᱠᱤᱭᱟᱹᱣ ᱛᱮ ᱟᱭᱢᱟ ᱪᱷᱚᱴ ᱜᱮ ᱞᱟᱹᱭ ᱠᱮᱫᱟ, "ᱵᱟᱝ ᱜᱚ, ᱤᱧ ᱫᱚ ᱰᱟᱹᱱ ᱫᱩᱧ ᱵᱟᱝ ᱠᱟᱱᱟ᱾" ᱢᱮᱱᱠᱷᱟᱱ ᱚᱠᱚᱭ ᱟᱸᱡᱚᱢᱟ ᱱᱮᱦᱚᱨ ᱠᱟᱛᱷᱟ? ᱢᱤᱫ ᱥᱮᱫ ᱡᱚᱝᱜᱚᱞ ᱠᱷᱩᱱᱴᱤ ᱨᱮ ᱛᱚᱞ ᱠᱟᱛᱮ ᱠᱚ ᱫᱟᱞᱮ ᱠᱟᱱᱟ, "ᱞᱟᱹᱭ ᱢᱮ, ᱰᱟᱹᱱ ᱫᱚᱢ ᱞᱟᱜᱟᱭᱮᱭᱟ ᱥᱮ ᱵᱟᱝ? ᱵᱟᱝᱠᱷᱟᱱ ᱚᱲᱟᱜ ᱨᱮ ᱥᱮᱸᱜᱮᱞ ᱞᱮ ᱟᱛᱟᱨ ᱟᱛᱟᱢᱟ᱾" ᱟᱨ ᱢᱤᱫ ᱥᱮᱫ ᱨᱮ ᱯᱟᱱᱤ ᱫᱚᱠᱚ ᱫᱟᱞᱮ ᱠᱟᱱᱟ᱾ ᱡᱚᱝᱜᱚᱞ ᱫᱚᱭ ᱞᱟᱹᱭ ᱠᱮᱫᱟ, "ᱫᱟᱹᱲ ᱢᱮ ᱰᱟᱹᱱ ᱤᱧᱟᱹᱜ ᱚᱲᱟᱜ ᱠᱷᱚᱱ᱾" ᱟᱫᱚ ᱪᱮᱫ, ᱟᱛᱳ ᱦᱚᱲ ᱡᱳᱨ ᱠᱟᱛᱮ ᱠᱚ ᱞᱟᱜᱟ ᱚᱰᱚᱠ ᱠᱮᱫᱮᱭᱟ ᱯᱟᱱᱤ ᱫᱚ᱾ ᱡᱚᱝᱜᱚᱞ ᱦᱚᱸᱠᱚ ᱟᱲᱟᱜ ᱠᱮᱫᱮᱭᱟ᱾ ᱥᱩᱜᱤᱭᱟᱜ ᱨᱟᱜ ᱱᱮᱦᱚᱨ ᱠᱟᱛᱷᱟ ᱮᱱᱦᱤᱞᱳᱜ ᱟᱛᱳ ᱨᱮᱱ ᱚᱠᱚᱭ ᱦᱚᱸ ᱵᱟᱝ ᱠᱚ ᱟᱸᱡᱚᱢ ᱞᱮᱫᱟ᱾ ᱫᱮᱵᱩᱣᱟᱜ ᱜᱚᱡ ᱦᱚᱲᱢᱚ ᱫᱚ ᱜᱟᱰᱟ ᱫᱷᱟᱨᱮ ᱤᱫᱤ ᱠᱟᱛᱮ ᱠᱚ ᱴᱷᱟᱶ ᱟᱫᱮᱭᱟ ᱥᱟᱨᱟ ᱥᱮᱸᱜᱮᱞ ᱪᱮᱛᱟᱱ ᱨᱮ᱾ ᱥᱩᱜᱤ ᱫᱚ ᱨᱟᱜ ᱡᱚᱝ ᱠᱟᱱᱟᱭ ᱟᱡ ᱠᱩᱥᱤ᱾ ᱢᱮᱱᱠᱷᱟᱱ ᱡᱚᱝᱜᱚᱞ ᱮᱨᱟᱛ ᱯᱟᱱᱤ ᱫᱚ ᱠᱤ ᱥᱟᱹᱨᱤᱜᱮ ᱰᱟᱹᱱ ᱫᱚᱭ ᱛᱟᱦᱮᱸ ᱠᱟᱱᱟ? ᱵᱟᱲᱮᱰᱤ ᱟᱛᱳ ᱨᱮᱱ ᱜᱮ ᱥᱤᱵᱚᱱ ᱧᱩᱛᱩᱢᱟᱱ ᱢᱤᱫ ᱥᱤᱠᱠᱷᱤᱛᱚ ᱠᱚᱲᱟ ᱢᱤᱫ ᱫᱤᱱ ᱵᱟᱸᱫᱷ ᱜᱷᱟᱴ ᱨᱮ ᱥᱩᱜᱤ ᱮᱠᱞᱟ ᱨᱮ ᱢᱮᱛᱟᱫᱮ ᱛᱟᱦᱮᱸᱫ, ᱵᱟᱝᱢᱟ ᱫᱩᱞᱟᱹᱲ ᱨᱟᱥᱟ ᱦᱟᱹᱴᱤᱧᱟᱹᱧ ᱢᱮ᱾ ᱥᱩᱜᱤ ᱫᱚ ᱵᱟᱭ ᱨᱮᱵᱮᱱ ᱞᱮᱱ᱾ ᱚᱱᱟ ᱨᱟᱹᱜᱤ ᱛᱮᱜᱮ ᱱᱚᱣᱟ ᱛᱟᱠ ᱨᱮ ᱡᱟᱱ ᱫᱚᱭ ᱢᱮᱛᱟᱫᱮ ᱛᱟᱦᱮᱸᱫ᱾ ᱥᱤᱵᱚᱱ ᱫᱚᱭ ᱵᱩᱡᱽ ᱞᱮᱫᱟ, ᱥᱩᱜᱤ ᱮᱸᱜᱟᱛ ᱰᱟᱹᱱ ᱫᱩᱥᱤᱭᱟᱭ ᱠᱷᱟᱱ ᱜᱮ ᱫᱟᱞ ᱞᱟᱜᱟᱭᱮᱭᱟ ᱠᱚ ᱚᱲᱟᱜ ᱠᱷᱚᱱ᱾ ᱚᱱᱟ ᱜᱮ ᱦᱩᱭᱮᱱᱟ᱾ ᱡᱚᱝᱜᱚᱞ ᱱᱟᱦᱟᱪᱟᱨ ᱯᱷᱩᱨᱟᱹᱱ ᱠᱚᱪᱞᱚᱱ ᱛᱮ ᱡᱟᱨᱠᱷᱟᱨ ᱠᱟᱛᱮ ᱜᱷᱟᱨᱚᱸᱡᱽ ᱠᱷᱟᱹᱛᱤᱨ ᱠᱟᱹᱢᱤ ᱠᱟᱡᱽ ᱯᱟᱸᱡᱟᱭ ᱚᱰᱚᱠᱚᱜᱼᱟ ᱥᱮᱛᱟᱜ ᱨᱮ᱾ ᱟᱨ ᱟᱹᱭᱩᱵ ᱮ ᱵᱚᱞᱚᱱᱟ ᱚᱲᱟᱜ ᱛᱮ᱾ ᱥᱩᱜᱤ ᱫᱚ ᱮᱠᱞᱟ ᱚᱲᱟᱜ ᱛᱮ ᱡᱚᱱᱚᱜ ᱯᱟᱹᱴᱤ ᱠᱚᱭ ᱜᱟᱞᱟᱝᱟ, ᱯᱟᱛᱲᱟᱭ ᱨᱚᱜᱟ ᱟᱨᱮ ᱨᱟᱜᱟ᱾ ᱱᱚᱣᱟ ᱛᱟᱠ ᱨᱮᱜᱮ ᱥᱤᱵᱚᱱ ᱞᱩᱛᱤ ᱛᱮᱨᱚᱢ ᱞᱮᱠᱟ ᱥᱮᱴᱮᱨ ᱠᱟᱛᱮ ᱴᱟᱠᱟ ᱯᱚᱭᱥᱟ ᱞᱚᱵ ᱩᱫᱩᱜ ᱠᱟᱛᱮ ᱥᱩᱜᱤᱭᱟᱜ ᱨᱩᱯ ᱨᱟᱥᱟ ᱛᱮ ᱯᱟᱭᱨᱟᱜᱼᱟ᱾ ᱥᱩᱜᱤᱭᱟᱜ ᱥᱟᱢᱟᱝ ᱨᱮ ᱫᱚᱥᱟᱨ ᱡᱟᱦᱟᱱᱟᱜ ᱦᱚᱨ ᱰᱟᱦᱟᱨ ᱦᱚᱸ ᱵᱟᱝ ᱛᱟᱦᱮᱸ ᱠᱟᱱᱟ᱾ ᱨᱮᱸᱜᱮᱡ ᱱᱟᱪᱟᱨ ᱛᱤᱨᱞᱟᱹ ᱠᱚᱣᱟᱜ ᱦᱟᱞᱚᱛ ᱫᱚ ᱱᱚᱝᱠᱟ ᱜᱮᱭᱟ, ᱨᱟᱨᱟᱜ ᱠᱟᱱᱟᱭ ᱢᱮᱱᱠᱷᱟᱱ ᱥᱩᱜᱤ ᱢᱚᱛᱚ ᱫᱚ ᱵᱟᱝ, ᱱᱚᱝᱠᱟᱱ ᱱᱟᱦᱟᱪᱟᱨ ᱛᱮ ᱜᱚᱴᱟ ᱥᱟᱶᱛᱟᱭ ᱨᱟᱨᱟᱜ ᱠᱟᱱᱟ᱾ ᱱᱚᱣᱟ ᱠᱟᱹᱦᱱᱤ ᱫᱚ ᱱᱚᱰᱮ ᱜᱮ ᱢᱩᱪᱟᱹᱫ ᱮᱱᱟ᱾